ᱤᱧᱟᱹᱜ ᱯᱟᱛᱷᱟᱢ ᱫᱚ ᱦᱩᱭᱩᱜ ᱠᱟᱱᱟ ᱥᱟᱱᱛᱟᱲᱤ ᱯᱟᱹᱨᱥᱤ ᱟᱨ ᱥᱟᱶᱟᱭ᱾ ᱥᱟᱫᱷᱟᱨᱚᱱ ᱞᱮᱠᱟᱛᱮ ᱫᱚ ᱱᱚᱣᱟ ᱢᱟᱱᱚᱛ ᱠᱟᱱᱟ ᱡᱮ ᱯᱟᱹᱨᱥᱤ ᱫᱚ ᱩᱭᱦᱟᱹᱨ ᱪᱤᱱᱛᱟᱹ ᱦᱚᱴᱮᱞ ᱨᱮᱭᱟᱜ ᱛᱟᱞᱢᱟ ᱠᱟᱱᱟ᱾ ᱱᱚᱣᱟ ᱦᱚᱸ ᱢᱮᱱ ᱜᱟᱱᱚᱜᱼᱟ ᱡᱮ ᱯᱟᱹᱨᱥᱤ ᱫᱚ ᱦᱚᱱᱚᱨ ᱩᱪᱷᱟᱹᱱ ᱨᱮᱭᱟᱜ ᱥᱟᱫᱷᱚᱱ ᱦᱚᱸ ᱠᱟᱱᱟ᱾ ᱞᱟᱠᱪᱟᱨ ᱟᱨ ᱥᱟᱶᱦᱮᱫ ᱥᱮᱨᱣᱟ ᱨᱮᱭᱟᱜ ᱥᱟᱜᱟᱲ ᱠᱟᱱᱟ᱾ ᱯᱟᱹᱨᱥᱤ ᱫᱚ ᱢᱚᱱᱮ ᱨᱮᱭᱟᱜ ᱮᱠᱮᱱ ᱩᱭᱦᱟᱹᱨ ᱪᱤᱱᱛᱟᱹ ᱮᱯᱮᱢ ᱪᱟᱯᱟᱞ ᱛᱟᱞᱢᱟ ᱥᱩᱢᱩᱝ ᱫᱚ ᱵᱟᱝ ᱠᱟᱱᱟ᱾ ᱢᱮᱛᱟᱜ ᱢᱮ, ᱱᱚᱣᱟ ᱫᱚ ᱥᱟᱶᱛᱟ ᱵᱟᱧᱪᱟᱣ ᱫᱚᱦᱚᱭ ᱨᱮᱭᱟᱜ ᱦᱚᱸ ᱢᱤᱫᱴᱟᱝ ᱫᱟᱲᱮᱭᱟᱱᱟᱜ ᱥᱚᱢᱯᱚᱫ ᱠᱟᱱᱟ᱾ ᱚᱱᱟᱛᱮ ᱯᱚᱱᱰᱤᱛ ᱠᱚᱫᱚ ᱥᱟᱹᱨᱤ ᱠᱚ ᱩᱭᱦᱟᱹᱨ ᱟᱠᱟᱫᱟ ᱡᱮ ᱯᱟᱹᱨᱥᱤ ᱫᱚ ᱥᱟᱶᱛᱤᱭᱟᱹ ᱡᱤᱭᱚᱱ ᱨᱮ ᱞᱟᱹᱠᱛᱤᱭᱟᱱᱟᱜ ᱞᱮᱠᱟᱱ ᱫᱩᱨᱤᱵ ᱠᱚ ᱵᱮᱵᱚᱦᱟᱨ ᱨᱮ ᱢᱟᱹᱱᱢᱤ ᱫᱚ ᱟᱠᱚᱣᱟᱜ ᱟᱸᱥ ᱠᱚ ᱯᱩᱨᱟᱹᱣ ᱨᱮᱭᱟᱜ ᱢᱤᱫᱴᱟᱝ ᱫᱩᱨᱤᱵ ᱦᱚᱸ ᱠᱟᱱᱟ᱾ ᱯᱟᱹᱨᱥᱤ ᱵᱟᱵᱚᱫ ᱰᱟᱠᱛᱟᱨ ᱱᱟᱠᱩ ᱦᱟᱸᱥᱫᱟ ᱚᱞ ᱞᱮᱠᱟᱛᱮ ᱡᱮ ᱵᱷᱟᱥᱟ ᱟᱨ ᱥᱚᱥᱱᱚᱜ ᱫᱚ ᱢᱤᱫ ᱥᱤᱠᱤ ᱨᱮᱭᱟᱜ ᱵᱟᱨ ᱯᱟᱦᱴᱟ ᱠᱟᱱᱟ᱾ ᱢᱤᱫᱴᱟᱝ ᱵᱮᱜᱚᱨ ᱟᱨ ᱢᱤᱫᱴᱟᱝ ᱫᱚ ᱚᱦᱚ ᱟᱱᱟᱜ ᱠᱟᱱᱟ᱾ ᱚᱱᱟ ᱞᱮᱠᱟᱛᱮ ᱱᱚᱣᱟ ᱢᱮᱱ ᱦᱚᱸ ᱜᱟᱱᱚᱜᱼᱟ ᱡᱮ ᱱᱩᱠᱤᱱ ᱫᱚᱠᱤᱱ ᱡᱩᱨᱤᱯᱟᱹᱨᱤ ᱠᱟᱱᱟ᱾ ᱯᱟᱹᱨᱥᱤ ᱨᱮᱭᱟᱜ ᱢᱩᱬᱩᱫ ᱯᱷᱮᱰᱟᱛ ᱫᱚ ᱟᱲᱟᱝ ᱠᱟᱱᱟ, ᱡᱟᱦᱟᱸ ᱵᱮᱜᱚᱨ ᱥᱟᱵᱟᱫ ᱠᱚ ᱨᱮᱭᱟᱜ ᱩᱭᱦᱟᱹᱨ ᱦᱚᱸ ᱥᱚᱢᱵᱷᱚᱵ ᱫᱚ ᱵᱟᱹᱱᱩᱜᱼᱟ᱾ ᱡᱮᱢᱚᱱ ᱤ, ᱮ, ᱚ, ᱤ, ᱩ, ᱮ ᱮᱢᱟᱱ᱾ ᱱᱚᱣᱟ ᱠᱚᱫᱚ ᱢᱟᱹᱱᱢᱤᱭᱟᱜ ᱢᱚᱪᱟ ᱠᱷᱚᱱ ᱟᱹᱰᱤ ᱟᱞᱜᱟᱛᱮ ᱟᱲᱟᱝᱚᱜ ᱠᱟᱛᱮ ᱯᱷᱚᱴᱮᱞᱚᱜᱼᱟ᱾ ᱚᱱᱟᱛᱮ ᱱᱚᱣᱟ ᱫᱚ ᱟᱲᱟᱝ ᱠᱚ ᱢᱮᱛᱟᱜ ᱠᱟᱱᱟ ᱟᱨ ᱱᱚᱣᱟ ᱨᱮᱭᱟᱜ ᱚᱞ ᱨᱩᱯ ᱫᱚ ᱪᱤᱠᱤ ᱠᱚ ᱢᱮᱛᱟᱜ ᱠᱟᱱᱟ᱾ ᱯᱟᱹᱨᱥᱤ ᱨᱮᱭᱟᱜ ᱡᱷᱚᱛᱚ ᱠᱷᱚᱱ ᱢᱚᱦᱚᱛ ᱟᱱᱟᱜ ᱞᱮᱠᱷᱟ ᱫᱚ ᱥᱟᱵᱟᱫ ᱠᱟᱱᱟ᱾ ᱱᱚᱣᱟ ᱥᱟᱵᱟᱫ ᱨᱮ ᱥᱮᱞᱮᱫ ᱥᱮ ᱥᱟᱹᱜᱟᱹᱭ ᱛᱮᱛᱮᱫ ᱡᱚᱱᱚᱲᱟᱣ ᱥᱮ ᱥᱮᱞᱮᱫᱟᱜ ᱠᱷᱟᱱ ᱨᱩᱯ ᱥᱮ ᱯᱚᱫ ᱵᱮᱱᱟᱜ ᱠᱟᱱᱟ᱾ ᱥᱟᱱᱛᱟᱲᱤ ᱯᱟᱹᱨᱥᱤ ᱨᱮ ᱥᱟᱵᱟᱫ ᱥᱮ ᱢᱩᱬᱩᱫ ᱨᱩᱯ ᱫᱚ ᱢᱮᱱᱮᱛ ᱛᱮᱛᱮᱫ ᱠᱚ ᱢᱮᱛᱟᱜ ᱠᱟᱱᱟ ᱟᱨ ᱱᱚᱣᱟ ᱨᱮ ᱥᱟᱹᱜᱟᱹᱭ ᱡᱚᱱᱚᱲᱟᱣ ᱛᱮᱛᱮᱫ ᱫᱚ ᱡᱮᱛᱨᱮᱫ ᱠᱚ ᱢᱮᱛᱟᱜ ᱠᱟᱱᱟ᱾ ᱡᱮᱢᱚᱱ ᱵᱟᱱᱟᱨ ᱡᱚᱱᱚᱲᱟᱣ ᱠᱟᱛᱮ ᱜᱮ, ᱡᱮᱢᱚᱱ ᱵᱟᱨᱭᱟ ᱥᱟᱵᱟᱫ ᱡᱚᱱᱚᱲᱟᱣ ᱠᱟᱛᱮ ᱜᱮ ᱥᱟᱵᱟᱫ ᱵᱮᱱᱟᱜ ᱠᱟᱱᱟ᱾ ᱵᱟᱱᱟᱨ ᱡᱚᱱᱚᱲᱟᱣ ᱠᱟᱛᱮ ᱡᱟᱦᱟᱸ ᱜᱚᱲᱦᱚᱱᱚᱜ ᱠᱟᱱᱟ, ᱚᱱᱟ ᱫᱚ ᱯᱚᱫ ᱥᱮ ᱨᱩᱯ ᱠᱚ ᱢᱮᱛᱟᱜ ᱠᱟᱱᱟ᱾ ᱡᱮᱢᱚᱱ ᱨᱟᱢ ᱫᱚ ᱢᱤᱫᱴᱟᱝ ᱥᱟᱵᱟᱫ ᱠᱟᱱᱟ᱾ ᱥᱟᱱᱛᱟᱲᱤ ᱯᱟᱹᱨᱥᱤ ᱨᱮᱫᱚ ᱡᱟᱦᱟᱱ ᱟᱹᱭᱟᱹᱛ ᱜᱚᱲᱦᱚᱱ ᱜᱮ ᱢᱤᱫᱴᱟᱝ ᱥᱟᱵᱟᱫ ᱦᱚᱛᱮ ᱛᱮᱫᱚ ᱵᱟᱝ ᱦᱩᱭ ᱫᱟᱲᱮᱭᱟᱜᱼᱟ᱾ ᱢᱤᱫᱴᱟᱝ ᱥᱟᱵᱟᱫ ᱟᱹᱭᱟᱹᱛ ᱨᱮ ᱵᱮᱵᱷᱟᱨ ᱞᱟᱹᱜᱤᱫ ᱥᱮ ᱨᱚᱲ ᱠᱟᱛᱮ ᱵᱩᱡᱷᱟᱹᱣ ᱦᱚᱪᱚᱭ ᱞᱟᱹᱜᱤᱫ ᱛᱮᱫᱚ ᱚᱱᱟ ᱥᱟᱵᱟᱫ ᱨᱮ ᱡᱟᱦᱟᱱ ᱥᱟᱹᱜᱟᱹᱭ ᱛᱮᱛᱮᱫ ᱥᱮ ᱥᱮᱞᱮᱫ ᱵᱚᱱ, ᱥᱮ ᱢᱮᱱᱮᱫ ᱛᱮᱛᱮᱫ ᱟᱨ ᱢᱩᱬᱩᱫ ᱛᱮᱛᱮᱫ ᱵᱚᱱ ᱠᱷᱚᱡᱟᱜ ᱠᱟᱱᱟ᱾ ᱡᱮᱢᱚᱱ ᱱᱚᱰᱮ ᱟᱵᱚ ᱵᱚᱱ ᱯᱩᱥᱴᱟᱹᱣ ᱵᱚᱱ ᱧᱮᱞ ᱮᱫᱟ ᱡᱮ ᱢᱮᱱᱮᱫ ᱛᱮᱛᱮᱫ ᱥᱮ ᱢᱩᱬᱩᱫ ᱛᱮᱛᱮᱫ, ᱡᱮᱢᱚᱱ ᱨᱟᱢ, ᱡᱮᱢᱚᱱ ᱪᱮᱫ ᱤᱧ ᱞᱟᱹᱭ ᱠᱮᱫᱟ, ᱡᱮᱢᱚᱱ ᱢᱩᱬᱩᱫ ᱛᱮᱛᱮᱫ ᱨᱟᱢ ᱟᱨ ᱥᱟᱹᱜᱟᱹᱭ ᱛᱮᱛᱮᱫ ᱮ, ᱡᱮᱢᱚᱱ ᱨᱟᱢᱮ ᱚᱞᱚᱜ ᱠᱟᱱᱟ᱾ ᱱᱚᱰᱮ ᱟᱵᱚ ᱫᱚ ᱯᱩᱥᱴᱟᱹᱣ ᱵᱚᱱ ᱧᱮᱞ ᱮᱫᱟ ᱡᱮ ᱢᱮᱱᱮᱫ ᱛᱮᱛᱮᱫ ᱥᱮ ᱢᱩᱬᱩᱫ ᱛᱮᱛᱮᱫ ᱫᱚ ᱨᱟᱢ ᱠᱟᱱᱟ ᱟᱨ ᱟᱹᱭᱟᱹᱛ ᱨᱮ ᱵᱮᱵᱷᱟᱨ ᱞᱟᱹᱜᱤᱫ ᱚᱱᱟ ᱨᱮᱫᱚ ᱨᱟᱢᱮ ᱨᱮᱭᱟᱜ ᱨᱩᱯᱮ ᱦᱟᱛᱟᱣ ᱠᱮᱫᱟ᱾ ᱢᱮᱛᱟᱜ ᱢᱮ, ᱨᱟᱢ ᱫᱚ ᱥᱟᱵᱟᱫ ᱠᱟᱱᱟ ᱟᱨ ᱨᱟᱢᱮ ᱫᱚ ᱯᱚᱫ ᱠᱟᱱᱟ᱾ ᱤᱧ ᱫᱚ ᱱᱚᱰᱮ ᱜᱮ ᱯᱟᱲᱦᱟᱣ ᱠᱟᱛᱮᱧ ᱢᱩᱪᱟᱹᱫ ᱮᱫᱟ᱾ ᱟᱹᱰᱤ ᱥᱟᱨᱦᱟᱣ᱾ ᱱᱤᱛᱚᱜ ᱤᱧ ᱱᱮᱦᱚᱨᱟᱭᱟ ᱞᱚᱠᱠᱷᱤ ᱠᱟᱱᱛ ᱴᱩᱰᱩ ᱵᱟᱹᱵᱩ, ᱟᱢ ᱦᱮᱡ ᱠᱟᱛᱮ ᱟᱢᱟᱜ ᱯᱮᱯᱟᱨ ᱮᱢ ᱯᱨᱮᱡᱮᱱᱴᱟ᱾ ᱱᱮᱠᱥᱴ ᱨᱮᱰᱤ ᱛᱟᱦᱮᱱᱟ ᱰᱚᱠᱴᱚᱨ ᱥᱭᱟᱢ ᱪᱚᱨᱚᱱ ᱢᱩᱨᱢᱩ, ᱤᱱᱟᱹ ᱯᱚᱨᱮ ᱰᱚᱠᱴᱚᱨ ᱥᱩᱱᱟᱨᱟᱢ ᱥᱚᱨᱮᱱ᱾ ᱞᱚᱠᱠᱷᱤᱠᱟᱱᱛ ᱴᱩᱰᱩ᱾